ᱥᱟᱹᱜᱩᱱ ᱫᱟᱨᱟᱢ ᱡᱚᱛᱚ ᱠᱚᱜᱮ ᱟᱹᱞᱤᱧᱟᱜ ᱪᱮᱱᱮᱞ ᱨᱮ᱾ ᱟᱨ ᱛᱮᱦᱮᱧ ᱫᱚ ᱤᱧᱟᱹᱜ ᱨᱩᱢ ᱢᱮᱠ ᱳᱵᱷᱟᱨ ᱮᱫ ᱟᱹᱧ᱾ ᱛᱚᱵᱮ ᱠᱷᱟᱱ ᱫᱤᱣᱟᱞᱤ ᱦᱚᱸ ᱥᱮᱴᱮᱨᱮᱱᱟ, ᱥᱚᱦᱨᱟᱭ ᱦᱚᱸ, ᱟᱨ ᱟᱹᱰᱤ ᱫᱤᱱ ᱠᱷᱚᱱ ᱡᱚᱜ ᱠᱚ ᱵᱟᱭ ᱡᱚᱜ ᱦᱩᱭ ᱠᱟᱱᱟ ᱪᱮᱛᱟᱱ ᱠᱚᱨᱮ᱾ ᱪᱮᱛᱟᱱ ᱠᱚᱧ ᱡᱚᱜ ᱟᱬᱜᱚ ᱠᱮᱜᱼᱟ, ᱤᱱᱟᱹ ᱯᱚᱨᱮ ᱯᱟᱝᱠᱷᱟ ᱠᱚᱦᱚᱸ ᱵᱟᱹᱧ ᱡᱩᱛ ᱟᱠᱟᱫᱼᱟ᱾ ᱵᱟᱫ ᱵᱟᱹᱠᱤ ᱨᱩᱢ ᱨᱮᱭᱟᱜ ᱫᱚ ᱫᱤᱫᱤ ᱡᱮᱛᱮ ᱠᱚᱨᱟᱣ ᱟᱠᱟᱫᱼᱟᱭ᱾ ᱤᱧᱟᱹᱜ ᱨᱩᱢ ᱨᱮᱭᱟᱜ ᱤᱧ ᱢᱮᱛᱟᱫ ᱫᱮᱭᱟ ᱛᱟᱦᱮᱸᱫ, ᱤᱧᱟᱹᱜ ᱨᱩᱢ ᱨᱮᱭᱟᱜ ᱫᱚ ᱵᱟᱹᱜᱤᱭᱟᱜ ᱢᱮ, ᱤᱧ ᱱᱟᱦᱟᱜ ᱤᱧ ᱠᱚᱨᱟᱣᱟ᱾ ᱪᱮᱠᱟ ᱤᱧ ᱰᱷᱮᱨ ᱚᱲᱟᱜ ᱨᱮ ᱵᱟᱹᱧ ᱛᱟᱦᱮᱱ ᱛᱷᱤᱨᱚᱜᱼᱟ ᱥᱮ, ᱢᱤᱫ ᱫᱷᱟᱣ ᱦᱟᱱᱠᱤᱱ ᱤᱫᱤ ᱟᱹᱜᱩ, ᱟᱨᱦᱚᱸ ᱵᱟᱦᱨᱮ ᱵᱟᱡᱟᱨ ᱦᱟᱱᱛᱮ ᱱᱟᱛᱮ ᱡᱮᱛᱮ ᱠᱟᱹᱢᱤ ᱤᱧ ᱴᱷᱮᱱ ᱯᱟᱲᱟᱜᱼᱟ᱾ ᱛᱚᱵᱮ ᱠᱷᱟᱱ ᱚᱲᱟᱜ ᱨᱮᱭᱟᱜ ᱠᱟᱹᱢᱤ ᱫᱚ ᱟᱹᱰᱤ ᱠᱚᱢ ᱜᱤᱧ ᱠᱟᱹᱢᱤ ᱫᱟᱲᱮᱭᱟᱜᱼᱟ᱾ ᱟᱫᱚ ᱛᱮᱦᱮᱧ ᱤᱧᱟᱹᱜ ᱨᱩᱢ ᱥᱟᱯᱷᱟ ᱨᱮᱭᱟᱜ ᱤᱭᱟᱹ ᱛᱤᱧ ᱛᱟᱦᱮᱸ ᱠᱟᱱᱟ᱾ ᱱᱚᱣᱟ ᱠᱚ ᱡᱮᱛᱮᱧ ᱥᱟᱭᱤᱰᱮᱜᱼᱟ᱾ ᱟᱹᱰᱤ ᱰᱷᱮᱨ ᱥᱟᱢᱟᱱ ᱱᱚᱣᱟ ᱨᱮ ᱥᱳᱠᱮᱥ ᱪᱮᱛᱟᱱ ᱨᱤᱧ ᱫᱚᱦᱚ ᱟᱠᱟᱫᱼᱟ, ᱚᱱᱟ ᱠᱚ ᱡᱮᱛᱮ ᱥᱟᱭᱤᱰ ᱠᱟᱛᱮ ᱡᱚᱫ ᱵᱟᱲᱟ ᱧᱚᱜᱟᱹᱧ᱾ ᱯᱟᱝᱠᱷᱟ ᱠᱚᱦᱚᱸ ᱩᱱᱟᱹᱜ ᱚᱸᱡᱽᱨᱟ ᱟᱠᱟᱱᱟ᱾ ᱟᱨ ᱩᱱᱟᱹᱜ ᱫᱤᱱ ᱠᱷᱚᱱ ᱯᱩᱨᱟᱹ ᱫᱤᱣᱟᱞᱤ ᱞᱟᱹᱜᱤᱫ ᱨᱚᱝᱜᱳᱞᱤ ᱛᱟᱦᱮᱸᱫ ᱤᱧ ᱵᱮᱱᱟᱣᱮᱫᱼᱟ᱾ ᱨᱚᱝᱜᱳᱞᱤ ᱫᱚ ᱩᱱᱟᱹᱜ ᱰᱷᱮᱨ ᱨᱚᱝᱜᱳᱞᱤ ᱞᱮ ᱵᱮᱱᱟᱣ ᱠᱮᱜᱼᱟ ᱥᱮᱛᱟᱜ ᱟᱹᱭᱩᱵ, ᱥᱮᱛᱟᱜ ᱟᱹᱭᱩᱵ᱾ ᱟᱨ ᱮᱠᱴᱩ ᱪᱮᱱᱮᱞ ᱞᱮ ᱵᱮᱱᱟᱣ ᱠᱟᱜᱼᱟ, ᱚᱱᱟ ᱪᱮᱱᱮᱞ ᱨᱮᱭᱟᱜ ᱞᱤᱝᱠ ᱱᱟᱦᱟᱜ ᱤᱧ ᱮᱢ ᱠᱟᱜᱼᱟ ᱵᱷᱤᱰᱤᱭᱳ ᱨᱮ ᱰᱤᱥᱠᱨᱤᱯᱥᱚᱱ ᱨᱮ᱾ ᱛᱚᱵᱮ ᱠᱷᱟᱱ ᱚᱸᱰᱮ ᱨᱚᱝᱜᱳᱞᱤ ᱞᱮ ᱵᱮᱱᱟᱣᱮᱫᱼᱟ, ᱢᱚᱛᱞᱚᱵ ᱟᱞᱮ ᱯᱟᱸᱪ ᱵᱮᱦᱮᱱ ᱡᱮᱛᱮ ᱦᱚᱲ, ᱟᱨ ᱚᱱᱟ ᱪᱮᱱᱮᱞ ᱱᱟᱦᱟᱜ ᱞᱮ ᱰᱟᱞᱟᱣᱮᱫᱼᱟ᱾ ᱤᱱᱟᱹ ᱯᱚᱨᱮ ᱱᱚᱰᱮ ᱥᱤᱲᱤ ᱨᱮ ᱫᱮᱡ ᱠᱟᱛᱮ ᱯᱟᱝᱠᱷᱟ ᱥᱟᱯᱷᱟ ᱨᱮᱭᱟᱜ, ᱤᱧ ᱥᱤᱲᱤ ᱨᱮ ᱫᱮᱡ ᱟᱹᱰᱤ ᱵᱚᱛᱚᱨ ᱜᱤᱧ ᱵᱩᱡᱷᱟᱹᱣᱮᱫ ᱨᱮᱦᱚᱸ ᱤᱧᱟᱹᱜ ᱨᱩᱢ ᱨᱮᱭᱟᱜ ᱫᱚ ᱤᱧ ᱥᱟᱯᱷᱟᱭᱟᱹᱧ ᱤᱧ ᱛᱮᱜᱮ᱾ ᱚᱱᱟᱧ ᱯᱳᱪᱷᱟᱣ ᱯᱩᱨᱟᱹᱣ ᱠᱮᱫ ᱛᱮ, ᱚᱱᱟ ᱯᱚᱨᱮ ᱠᱷᱤᱲᱠᱤ ᱦᱚᱸ ᱯᱩᱨᱟᱹ ᱠᱟᱸᱪ ᱨᱮᱭᱟᱜ ᱠᱟᱱᱟ, ᱮᱱᱠᱷᱟᱱ ᱚᱱᱟ ᱦᱚᱸ ᱡᱚᱫ ᱦᱩᱭᱩᱜ ᱜᱮᱭᱟ ᱵᱤᱪ ᱵᱤᱪ ᱨᱮ᱾ ᱚᱱᱟ ᱠᱚᱧ ᱡᱚᱫ ᱦᱩᱭ ᱠᱮᱜᱼᱟ᱾ ᱤᱱᱟᱹ ᱯᱚᱨᱮ ᱱᱚᱣᱟ ᱡᱷᱟᱞᱚᱨ ᱟᱹᱰᱤ ᱪᱮᱦᱨᱟ ᱧᱮᱞᱚᱜ ᱡᱷᱟᱞᱚᱨ ᱠᱟᱱᱟ, ᱛᱟᱦᱮᱸ ᱛᱚ ᱠᱟᱱᱟ᱾ ᱮᱱᱠᱷᱟᱱ ᱫᱤᱫᱤ ᱢᱤᱛᱟᱹᱧ ᱠᱟᱱ, "ᱦᱤᱡᱩᱜ ᱢᱮ ᱫᱮᱞᱟ, ᱱᱚᱰᱮ ᱟᱢ ᱞᱟᱜᱟᱣ ᱢᱮ, ᱟᱢ ᱜᱮ ᱰᱷᱮᱨ ᱩᱥᱩᱞ ᱦᱚᱲ ᱛᱟᱵᱚᱱ᱾" ᱴᱮᱸᱰᱟᱨ ᱞᱟᱜᱟᱣ ᱠᱟᱛᱮ ᱩᱱᱟᱹᱜ ᱩᱥᱩᱞ ᱨᱮᱫᱚ ᱵᱟᱹᱧ ᱫᱤᱣᱟᱞᱤ ᱨᱮᱜᱮ ᱞᱮ ᱞᱟᱜᱟᱣᱟ, ᱦᱟᱢᱮᱥᱟ ᱫᱚ ᱵᱟᱝ᱾ ᱚᱸᱰᱮ ᱦᱚᱦᱚᱣᱟᱫᱤᱧ ᱛᱮ ᱱᱚᱣᱟᱧ ᱞᱟᱜᱟᱣ ᱵᱤᱰᱟᱹᱣᱮᱫ ᱛᱟᱦᱮᱸᱫ᱾ ᱱᱚᱣᱟ ᱩᱱᱟᱹᱜ ᱵᱮᱥ ᱵᱟᱭ ᱧᱮᱞᱚᱜ ᱠᱟᱱᱟ, ᱟᱹᱰᱤ ᱦᱩᱰᱤᱧ ᱜᱮ ᱧᱮᱞᱚᱜ ᱠᱟᱱᱟ ᱛᱟᱦᱮᱸᱫ᱾ ᱛᱚᱵᱮ ᱢᱮᱱᱮᱫᱼᱟ, ᱱᱚᱣᱟ ᱫᱚ ᱱᱚᱰᱮ ᱫᱚ ᱵᱟᱝ, ᱮᱴᱟᱜ ᱨᱮᱵᱚᱱ ᱞᱟᱜᱟᱣᱟ, ᱦᱟᱱᱟ ᱥᱮᱬᱟ ᱦᱟᱸᱜ ᱜᱮ ᱞᱟᱜᱟᱣ ᱢᱮ᱾ ᱟᱫᱚ ᱨᱟᱸᱪᱤ ᱨᱮ ᱫᱤᱫᱤ ᱛᱟᱦᱮᱸᱫ ᱟᱹᱜᱩᱣᱟᱫ ᱞᱮᱭᱟᱭ, ᱚᱲᱟᱜ ᱨᱮ ᱢᱮᱱᱮᱫᱼᱟ, ᱞᱟᱜᱟᱣ ᱯᱮ᱾ ᱤᱱᱟᱹ ᱯᱚᱨᱮ ᱟᱨ ᱮᱠᱴᱩ ᱢᱮᱱᱟᱜᱼᱟ, ᱱᱚᱣᱟ ᱫᱚ ᱫᱩᱞᱠᱤ ᱫᱚᱥᱟᱨᱟ ᱨᱤᱧ ᱪᱟᱞᱟᱣ ᱞᱮᱱᱟ ᱛᱟᱦᱮᱸᱫ ᱡᱷᱤ ᱚᱲᱟᱜ, ᱛᱚᱵᱮ ᱠᱷᱟᱱ ᱚᱸᱰᱮ ᱠᱷᱚᱱ ᱞᱮ ᱦᱟᱛᱟᱣ ᱟᱹᱜᱩ ᱟᱠᱟᱫᱼᱟ, ᱤᱧ ᱜᱤᱧ ᱦᱟᱛᱟᱣ ᱟᱹᱜᱩ ᱟᱠᱟᱫᱼᱟ ᱚᱱᱟ ᱫᱚ᱾ ᱤᱱᱟᱹ ᱯᱚᱨᱮ ᱜᱤᱫᱽᱨᱟᱹ ᱫᱟᱠᱟ ᱠᱤᱱ ᱡᱚᱢ ᱠᱟᱱᱟ, ᱩᱱᱠᱤᱱ ᱩᱛᱩ ᱵᱟᱹᱠᱤᱱ ᱠᱩᱥᱤᱭᱟᱜ ᱠᱟᱱᱟ᱾ ᱵᱮᱴᱟ ᱢᱮᱱᱮᱫᱼᱟ, "ᱤᱧ ᱫᱚ ᱟᱢᱞᱮᱴ ᱵᱮᱱᱟᱣᱟᱹᱧ ᱢᱮ", ᱮᱱᱠᱷᱟᱱ ᱩᱱᱤ ᱞᱟᱹᱜᱤᱫ ᱟᱢᱞᱮᱴ ᱤᱧ ᱵᱮᱱᱟᱣᱮᱫᱼᱟ᱾ ᱵᱤᱴᱤ ᱟᱢᱞᱮᱴ ᱵᱟᱭ ᱠᱩᱥᱤᱭᱟᱜᱼᱟ, ᱩᱱᱤ ᱟᱨᱦᱚᱸ ᱟᱞᱟᱜᱽ ᱛᱮ ᱟᱱᱰᱟᱧ ᱵᱚᱭᱮᱞ ᱟᱭ ᱠᱟᱱᱟ, ᱛᱤᱠᱤᱭᱟᱭ ᱠᱟᱹᱱᱟᱹᱧ᱾ ᱢᱟᱱᱮ ᱠᱟᱹᱢᱤ ᱠᱟᱹᱢᱤ ᱛᱩᱞᱩᱡ ᱵᱤᱪ ᱨᱮ ᱵᱨᱮᱠ ᱫᱚ ᱦᱩᱭᱩᱜ ᱜᱮᱭᱟ᱾ ᱚᱱᱟᱛᱮ ᱦᱚᱞᱟ ᱛᱚ ᱠᱟᱹᱢᱤ ᱠᱟᱹᱢᱤ ᱛᱤᱧ ᱛᱤᱱᱟᱹᱜ 6-7 ᱥᱟᱰᱮᱭᱮᱱᱟ, ᱚᱱᱟ ᱥᱟᱹᱨᱭᱟᱹᱣ ᱥᱟᱹᱨᱭᱟᱹᱣ ᱛᱮ᱾ ᱰᱷᱮᱨ ᱥᱟᱢᱟᱱ ᱛᱟᱦᱮᱸ ᱠᱟᱱᱟ, ᱟᱨᱦᱚᱸ ᱦᱟᱱᱛᱮ ᱤᱧ ᱱᱟᱛᱮ ᱤᱧ ᱡᱮᱛᱮᱭᱟᱜ ᱪᱮᱧᱡᱽ ᱮᱫᱼᱟ ᱞᱮ ᱛᱟᱦᱮᱸᱫ᱾ ᱟᱨ ᱩᱱᱠᱤᱱᱟᱜ ᱫᱟᱠᱟ ᱡᱚᱢ ᱵᱟᱲᱟ ᱠᱟᱛᱮ ᱛᱟᱨᱯᱚᱨᱮ ᱱᱚᱰᱮ ᱫᱩᱣᱟᱹᱨ ᱨᱮ ᱡᱷᱟᱞᱚᱨᱤᱧ ᱞᱟᱜᱟᱣᱮᱫᱼᱟ, ᱢᱟᱱᱮ ᱪᱮᱫ ᱠᱚ ᱞᱟᱹᱭᱟ ᱚᱱᱟ ᱫᱚ, ᱫᱩᱣᱟᱹᱨ ᱨᱮᱭᱟᱜ, ᱛᱚ ᱱᱚᱣᱟ ᱨᱮᱭᱟᱜ ᱪᱮᱫ ᱧᱩᱛᱩᱢ ᱪᱚ ᱦᱤᱲᱤᱧ ᱠᱮᱫᱼᱟ᱾ ᱚᱱᱟ ᱦᱚᱸ ᱫᱤᱫᱤ ᱢᱮᱱᱮᱫᱼᱟ ᱞᱟᱜᱟᱣ ᱛᱚᱨᱟ ᱠᱟᱜ ᱢᱮ ᱡᱷᱟᱞᱚᱨ ᱠᱚ᱾ ᱚᱱᱟ ᱫᱚ ᱡᱷᱟᱞᱚᱨ ᱫᱚ ᱵᱟᱠᱚ ᱞᱟᱹᱭᱟ, ᱪᱮᱫ ᱠᱚ ᱞᱟᱹᱭᱟ? ᱧᱩᱛᱩᱢᱤᱧ ᱵᱟᱲᱟᱭᱟ, ᱞᱮᱠᱤᱱ ᱦᱤᱲᱤᱧ ᱠᱮᱫᱼᱟ᱾ ᱡᱟᱦᱟᱱᱟᱜ ᱜᱮ, ᱟᱯᱮ ᱫᱚ ᱱᱟᱦᱟᱜ ᱯᱮ ᱵᱟᱲᱟᱭ ᱜᱮᱭᱟ ᱛᱟᱵᱚᱱ᱾ ᱱᱚᱣᱟ ᱞᱟᱜᱟᱣ ᱠᱮᱫ ᱛᱮ ᱟᱨᱦᱚᱸ ᱱᱚᱰᱮ ᱟᱨ ᱢᱤᱫᱴᱤᱡ ᱚᱱᱟ ᱯᱟᱨᱫᱟ ᱵᱤᱴᱤ ᱢᱮᱱᱮᱫᱼᱟᱭ, ᱱᱚᱣᱟᱴᱟᱜ ᱯᱟᱨᱫᱟ ᱞᱟᱝ ᱞᱟᱜᱟᱣᱟ᱾ ᱦᱮᱱᱰᱢᱮᱰ ᱯᱟᱨᱫᱟ ᱠᱟᱱ ᱜᱮᱭᱟ ᱱᱚᱣᱟ ᱦᱚᱸ, ᱛᱤ ᱛᱮᱜᱮ ᱵᱮᱱᱟᱣ ᱟᱠᱟᱫ ᱫᱤᱫᱤ ᱥᱮᱫᱟᱭ ᱫᱷᱟᱨᱟ ᱨᱮ᱾ ᱢᱮᱱᱮ ᱛᱟᱦᱮᱸᱫ, ᱡᱚᱠᱷᱚᱱ ᱜᱤᱫᱽᱨᱟᱹ ᱠᱚ ᱦᱩᱰᱤᱧ ᱠᱚ ᱛᱟᱦᱮᱸ ᱠᱟᱱᱟ, ᱛᱚᱵᱮ ᱱᱚᱣᱟ ᱜᱤᱧ ᱠᱟᱹᱢᱤ ᱠᱟᱱᱟ ᱛᱟᱦᱮᱸᱫ, ᱩᱱᱫᱤᱱ ᱫᱚ ᱯᱟᱨᱫᱟ ᱠᱚᱧ ᱵᱮᱱᱟᱣᱟ ᱛᱟᱦᱮᱸᱫ᱾ ᱛᱚᱵᱮ ᱛᱤᱱᱟᱹᱜ ᱢᱮᱦᱱᱚᱛ ᱛᱮ ᱵᱮᱱᱟᱣ ᱟᱠᱟᱫ ᱱᱚᱣᱟ, ᱧᱮᱞ ᱫᱟᱲᱮᱭᱟᱜᱼᱟ ᱯᱮ᱾ ᱯᱩᱨᱟᱹ ᱥᱤᱠᱩᱭᱮᱱᱥ ᱮᱢ ᱟᱠᱟᱫᱼᱟᱭ ᱟᱨ ᱨᱚᱜ ᱟᱠᱟᱫᱼᱟᱭ ᱩᱱ ᱛᱮ, ᱯᱟᱨᱫᱟ ᱪᱮᱛᱟᱱ ᱨᱮ ᱰᱤᱡᱟᱭᱤᱱ ᱟᱠᱟᱫᱼᱟᱭ᱾ ᱞᱟᱭᱤᱴ ᱨᱮ ᱯᱩᱨᱟᱹ ᱡᱷᱤᱞᱢᱤᱞ ᱡᱷᱤᱞᱢᱤᱞ, ᱫᱚ ᱠᱟᱞᱟᱨ ᱨᱮ, ᱫᱚ ᱛᱤᱱ ᱠᱟᱞᱟᱨ ᱨᱮ ᱢᱮᱱᱟᱜᱼᱟ᱾ ᱫᱤᱫᱤ ᱦᱚᱸ, ᱢᱚᱛᱞᱚᱵ ᱢᱟᱨᱟᱝᱤᱡ ᱫᱤᱫᱤ ᱱᱚᱰᱮᱱᱤᱡ, ᱟᱹᱰᱤ ᱢᱮᱦᱱᱚᱛ ᱟᱠᱟᱫᱼᱟᱭ ᱱᱚᱣᱟ ᱯᱟᱨᱫᱟ ᱨᱮ᱾ ᱚᱱᱟ ᱯᱚᱨᱮᱧ ᱵᱮᱱᱟᱣ ᱠᱮᱜᱼᱟ ᱱᱚᱣᱟ DIY ᱵᱟᱞᱟ ᱩᱨᱞᱤ ᱡᱟᱦᱟᱸ ᱠᱚ ᱢᱮᱱᱟ, ᱚᱱᱟ ᱫᱚ ᱤᱭᱟᱹ ᱨᱮᱭᱟᱜ ᱠᱟᱱᱟ, ᱪᱮᱫ ᱤᱧ ᱢᱮᱱᱟ,